ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱵᱚᱱ ᱦᱮᱡ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱭᱨᱚᱝᱯᱩᱨ ᱴᱟᱣᱩᱱ ᱨᱮᱱᱟᱝ ᱢᱤᱫ ᱟᱥᱮᱠᱟ ᱚᱯᱷᱤᱥ, ᱡᱟᱦᱟᱸ ᱫᱚ ᱜᱩᱨᱩ ᱜᱚᱢᱠᱮ ᱛᱟᱹᱠᱤᱱ ᱠᱤᱱ ᱵᱮᱨᱮᱫ ᱦᱚᱴᱚ ᱞᱮᱫᱼᱟ ᱥᱟᱱᱟᱢ ᱟᱹᱫᱤᱵᱟᱹᱥᱤ ᱠᱚ ᱵᱷᱟᱹᱞᱟᱹᱭ ᱞᱟᱹᱜᱤᱫ, ᱟᱨ ᱚᱱᱟ ᱢᱟ ᱩᱭᱦᱟᱹᱨ ᱵᱷᱟᱵᱽᱱᱟ ᱚᱠᱟ ᱞᱮᱠᱟ ᱠᱤᱱ ᱥᱚᱫᱚᱨ ᱞᱮᱫᱼᱟ᱾ ᱛᱮᱦᱮᱧ ᱵᱮᱛᱠᱩᱸᱫᱽᱨᱤ ᱰᱟᱹᱦᱤ ᱨᱮ ᱡᱟᱦᱟᱸ ᱢᱤᱴᱤᱝ ᱠᱚ ᱫᱚᱦᱚ ᱞᱮᱫᱼᱟ ᱟᱨ ᱵᱟᱝ ᱥᱮᱱᱮᱞᱮᱫ ᱠᱚ ᱫᱚᱦᱚ ᱞᱮᱫᱼᱟ, ᱱᱚᱣᱟ ᱥᱮᱱᱮᱞᱮᱫ ᱠᱚ ᱤᱫᱤ ᱠᱟᱛᱮ ᱫᱩᱥᱟᱹᱨ ᱞᱮᱠᱟ ᱥᱟᱯᱲᱟᱣ ᱟᱠᱟᱫᱼᱟ ᱢᱩᱬᱩᱫ ᱛᱟᱞᱢᱟ᱾ ᱤᱧᱟᱹᱜ ᱧᱩᱛᱩᱢ ᱫᱚ ᱱᱟᱦᱟᱜ ᱞᱚᱠᱷᱚᱱ ᱢᱟᱨᱰᱤ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱨᱤᱱᱤᱡ ᱫᱚ ᱢᱮᱱᱮᱡᱤᱝ ᱴᱨᱟᱥᱴᱤ ᱠᱟᱹᱱᱟᱹᱧ᱾ ᱟᱫᱚ ᱱᱚᱣᱟ ᱫᱚ ᱱᱚᱜᱼᱚᱭ ᱱᱮᱥ, ᱚᱱᱟ ᱪᱟᱞᱟᱣᱮᱱ ᱥᱮᱨᱢᱟ, ᱱᱚᱜᱼᱚᱭ ᱱᱮᱥᱟᱜ ᱥᱮᱨᱢᱟ ᱨᱮ ᱯᱷᱮᱵᱽᱨᱩᱣᱟᱨᱤ 2 ᱯᱷᱮᱵᱽᱨᱩᱣᱟᱨᱤ ᱦᱤᱞᱳᱜ ᱠᱷᱚᱱᱟᱜ ᱯᱷᱮᱵᱽᱨᱩᱣᱟᱨᱤ 1 ᱛᱟᱹᱨᱤᱠᱷ ᱦᱤᱞᱳᱜ ᱚᱱᱟ ᱯᱟᱹᱨᱥᱤ ᱥᱟᱜᱟᱲ ᱢᱤᱫᱴᱟᱝ ᱞᱮ ᱩᱰᱩᱠ ᱞᱮᱫ ᱛᱟᱦᱮᱸᱫ᱾ ᱚᱱᱟ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱯᱟᱦᱴᱟ ᱥᱮᱱ ᱠᱷᱚᱱ ᱢᱤᱫᱴᱟᱝ ᱮᱰᱦᱚᱠ ᱠᱚᱢᱤᱴᱤ ᱞᱮ ᱵᱮᱱᱟᱣ ᱞᱮᱫᱼᱟ᱾ ᱟᱨ ᱚᱱᱟ ᱢᱟᱫᱽᱫᱷᱚᱢ ᱛᱮᱜᱮ ᱜᱩᱨᱩ ᱜᱚᱢᱠᱮ ᱚᱱᱟ ᱯᱟᱹᱨᱥᱤ ᱥᱟᱜᱟᱲ ᱞᱮ ᱚᱰᱚᱠ ᱞᱮᱫᱼᱟ ᱜᱩᱨᱩ ᱜᱚᱢᱠᱮ ᱤᱫᱤ ᱠᱟᱛᱮ᱾ ᱟᱫᱚ ᱚᱱᱟ ᱯᱟᱹᱨᱥᱤ ᱥᱟᱜᱟᱲ ᱫᱚ ᱯᱮ ᱵᱚᱸᱜᱟ ᱫᱤᱱ ᱜᱚᱴᱟ ᱵᱷᱚᱸᱡᱽ ᱫᱤᱥᱚᱢᱮ ᱫᱟᱬᱟ ᱞᱮᱫᱼᱟ, ᱥᱟᱸᱜᱷᱟᱨ ᱞᱮᱫ ᱛᱟᱦᱮᱸᱫ᱾ ᱱᱚᱣᱟ ᱨᱮᱱᱟᱜ ᱫᱤᱥ ᱟᱨ ᱦᱩᱫᱤᱥ ᱫᱚ ᱛᱟᱦᱮᱸ ᱠᱟᱱᱟ ᱡᱮ 2025 ᱫᱚ ᱱᱚᱣᱟ ᱚᱞ ᱪᱤᱠᱤ ᱨᱮᱱᱟᱝ 100 ᱥᱮᱨᱢᱟ ᱯᱩᱨᱟᱹᱜ ᱠᱟᱱᱟ᱾ ᱚᱱᱟ ᱫᱚ ᱡᱚᱛᱚ ᱟᱹᱛᱩ ᱨᱮ, ᱡᱚᱛᱚ ᱚᱲᱟᱜ ᱨᱮ ᱜᱩᱨᱩ ᱜᱚᱢᱠᱮᱭᱟᱜ ᱡᱟᱦᱟᱸ ᱩᱭᱦᱟᱹᱨ ᱵᱷᱟᱵᱽᱱᱟ, ᱚᱱᱟ ᱥᱮᱴᱮᱨᱚᱜ ᱢᱟ ᱢᱮᱱᱛᱮ ᱚᱱᱟ ᱯᱟᱹᱨᱥᱤ ᱥᱟᱜᱟᱲ ᱫᱚ ᱪᱟᱞᱟᱜ ᱠᱟᱱ ᱛᱟᱦᱮᱸᱫ᱾ ᱟᱨ ᱜᱩᱨᱩ ᱜᱚᱢᱠᱮᱭᱟᱜ ᱚᱠᱟ ᱦᱤᱞᱳᱜ ᱡᱟᱱᱟᱢ ᱢᱟᱦᱟ, ᱤᱱᱟᱹ ᱦᱤᱞᱳᱜ ᱫᱚ ᱚᱱᱟ ᱟᱨᱚ ᱰᱟᱸᱰᱵᱩᱥ ᱛᱮ ᱥᱮᱴᱮᱨᱮᱱ ᱛᱮ, ᱤᱱᱟᱹ ᱦᱤᱞᱳᱜ ᱫᱚ ᱚᱸᱰᱮ ᱞᱮ ᱢᱩᱪᱟᱹᱫ ᱠᱮᱜᱼᱟ᱾ ᱟᱫᱚ ᱱᱚᱣᱟ ᱨᱮᱱᱟᱜ ᱦᱩᱭᱩᱜ ᱠᱟᱱᱟ ᱡᱮ ᱦᱚᱲ ᱠᱚᱣᱟᱜ ᱩᱭᱦᱟᱹᱨ ᱪᱤᱱᱛᱟᱹ ᱵᱷᱟᱵᱽ ᱛᱟᱠᱚ ᱪᱮᱫ ᱛᱟᱦᱮᱸ ᱠᱟᱱᱟ ᱱᱚᱣᱟ ᱪᱮᱛᱟᱱ ᱨᱮ? ᱟᱪᱪᱷᱟ, ᱩᱱ ᱡᱚᱦᱚᱜ ᱡᱚᱠᱷᱚᱱ ᱟᱞᱮ ᱯᱟᱹᱨᱥᱤ ᱥᱟᱜᱟᱲ ᱞᱮ ᱚᱰᱚᱠ ᱠᱮᱜᱼᱟ, ᱡᱚᱛᱚ ᱟᱹᱛᱩ ᱞᱮ ᱫᱟᱬᱟ ᱠᱮᱜᱼᱟ, ᱱᱚᱝᱠᱟ ᱦᱚᱸ ᱧᱮᱞ ᱮᱱᱟ, ᱟᱭᱳ ᱦᱚᱲ ᱠᱚ ᱟᱹᱰᱤ ᱨᱟᱹᱥᱠᱟᱹ ᱥᱮᱞᱮᱫ ᱠᱚ ᱫᱟᱨᱟᱢ ᱫᱟᱜ ᱠᱮᱜᱼᱟ᱾ ᱢᱤᱢᱤᱫᱴᱟᱝ ᱱᱚᱝᱠᱟ ᱦᱚᱸ ᱧᱮᱞ ᱮᱱᱟ ᱡᱮ ᱵᱚᱸᱜᱟ ᱦᱚᱸᱠᱚ ᱨᱩᱢ ᱮᱱᱟ, ᱟᱹᱰᱤᱜᱟᱱ ᱵᱚᱸᱜᱟ ᱠᱚᱠᱚ ᱨᱩᱢ ᱮᱱᱟ ᱡᱚᱛᱚ ᱟᱹᱛᱩ ᱨᱮᱜᱮ᱾ ᱟᱫᱚ ᱱᱚᱣᱟ ᱩᱱᱠᱩ ᱦᱚᱸ ᱜᱩᱨᱩ ᱜᱚᱢᱠᱮ ᱴᱷᱮᱱ ᱥᱚᱯᱚᱛ ᱠᱚ ᱦᱟᱛᱟᱣ ᱠᱮᱜᱼᱟ ᱡᱮ ᱟᱞᱮ 2025 ᱥᱩᱫᱽᱫᱷᱟ ᱫᱚ ᱟᱞᱮ ᱚᱞ ᱪᱤᱠᱤ ᱡᱚᱛᱚ ᱞᱮ ᱪᱮᱫᱚᱜᱼᱟ ᱢᱮᱱᱛᱮ ᱱᱚᱣᱟ ᱠᱚ ᱞᱟᱹᱭ ᱤᱫᱤ ᱠᱮᱜᱼᱟ᱾ ᱟᱫᱚ ᱡᱟᱭᱦᱳᱠ, ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱡᱚᱛᱚ ᱟᱹᱛᱩ ᱞᱮ ᱠᱚᱵᱷᱟᱨ ᱠᱮᱜᱼᱟ, ᱡᱚᱛᱚ ᱵᱟᱨᱮ ᱡᱟᱦᱟᱸ ᱜᱮ ᱵᱷᱚᱸᱡᱽ ᱫᱤᱥᱚᱢ ᱢᱮᱱᱟᱜᱼᱟ, ᱚᱱᱟ ᱵᱷᱤᱛᱨᱤ ᱨᱮ ᱟᱹᱰᱤᱜᱟᱱ᱾ ᱟᱪᱪᱷᱟ ᱜᱚᱢᱠᱮ, ᱱᱚᱰᱮ ᱫᱤᱥᱩᱣᱟᱹ ᱠᱚ ᱟᱹᱰᱤᱜᱟᱱ ᱠᱚ ᱠᱩᱠᱞᱤ ᱠᱟᱱᱟ ᱡᱮ ᱱᱚᱣᱟ ᱢᱤᱫᱴᱮᱱ ᱨᱟᱡᱽᱟᱹᱨᱤ ᱱᱚᱣᱟ ᱵᱷᱤᱛᱨᱤ ᱨᱮ ᱵᱚᱞᱚ ᱟᱠᱟᱱᱟ, ᱡᱟᱦᱟᱸ ᱠᱚ ᱢᱮᱛᱟᱜ ᱠᱟᱱᱟ ᱯᱚᱞᱤᱴᱤᱠᱥ, ᱯᱨᱟᱭᱢᱟᱨᱤ ᱵᱟᱦᱟ ᱥᱮᱫ, ᱚᱠᱚᱭ ᱫᱚ ᱯᱷᱨᱚᱱᱴ ᱥᱮᱫ, ᱚᱠᱚᱭ ᱫᱚ ᱛᱤ ᱥᱮᱫ, ᱱᱚᱣᱟ ᱞᱮᱠᱟᱛᱮ ᱯᱟᱪᱟᱜ ᱪᱟᱹᱞᱩ, ᱚᱱᱟ ᱨᱮᱭᱟᱜ ᱠᱟᱹᱴᱤᱡ᱾ ᱱᱚᱰᱮ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱠᱟᱱᱟ᱾ ᱱᱚᱰᱮ ᱫᱚ ᱡᱚᱛᱚ ᱟᱹᱫᱤᱢ ᱠᱚᱣᱟᱜ ᱱᱚᱰᱮ ᱦᱤᱡᱩᱜ ᱨᱮᱱᱟᱝ ᱫᱚ ᱫᱟᱣ ᱢᱮᱱᱟᱜᱼᱟ᱾ ᱨᱟᱡᱽᱱᱤᱛᱤ ᱱᱮᱛᱟ ᱠᱚᱦᱚᱸ ᱟᱨ ᱡᱟᱦᱟᱸ ᱨᱮ ᱥᱟᱶᱛᱟ ᱱᱤᱛᱤ ᱨᱮ ᱢᱮᱱᱟᱜ ᱠᱚᱣᱟ, ᱥᱟᱶᱛᱟ ᱠᱟᱹᱢᱤ ᱨᱮ, ᱩᱱᱠᱩ ᱠᱚᱣᱟᱜ ᱦᱚᱸ ᱱᱚᱰᱮ ᱫᱚ ᱟᱠᱷᱲᱟ ᱠᱟᱱ ᱜᱮᱭᱟ᱾ ᱵᱟᱝᱟ, ᱱᱚᱰᱮᱱᱟᱜ᱾ ᱚᱱᱟᱛᱮ ᱱᱚᱰᱮ ᱫᱚ ᱚᱠᱚᱭ ᱦᱚᱸ ᱵᱟᱝ ᱠᱚ ᱢᱟᱱᱟ ᱟᱠᱟᱱᱟ᱾ ᱟᱨ ᱱᱤᱛᱚᱜ ᱦᱟᱹᱨᱤᱡ ᱛᱮ ᱦᱚᱞᱟ ᱟᱨ ᱛᱮᱦᱮᱧ ᱵᱷᱤᱛᱨᱤ ᱨᱮ ᱱᱚᱰᱮ ᱫᱚ ᱱᱩᱠᱩ ᱨᱟᱡᱽᱟᱹᱨᱤ ᱱᱮᱛᱟ ᱠᱚ ᱯᱚᱨᱟᱭᱱᱤ ᱯᱟᱦᱴᱟ ᱥᱮᱱ ᱦᱚᱸᱠᱚ ᱦᱮᱡ ᱞᱮᱱ ᱜᱮᱭᱟ, ᱟᱜᱼᱥᱟᱨ ᱯᱟᱦᱴᱟ ᱨᱮᱱ ᱦᱚᱸ ᱱᱮᱛᱟ ᱠᱚ ᱦᱮᱡ ᱞᱮᱱ ᱜᱮᱭᱟ, ᱛᱤ ᱯᱟᱦᱴᱟ ᱨᱮᱱ ᱦᱚᱸ ᱱᱮᱛᱟ ᱠᱚ ᱦᱮᱡ ᱟᱠᱟᱱ ᱜᱮᱭᱟ, ᱟᱨ ᱱᱚᱣᱟ ᱡᱟᱦᱟᱸ ᱥᱚᱝᱠᱷᱚ ᱯᱟᱦᱴᱟ ᱨᱮᱱ ᱱᱮᱛᱟ ᱠᱚᱦᱚᱸ ᱢᱮᱱᱟᱜ ᱠᱚᱜᱮᱭᱟ᱾ ᱱᱚᱰᱮ ᱫᱚ ᱡᱚᱛᱚ ᱦᱚᱲᱟᱜ ᱜᱮ, ᱱᱚᱰᱮ ᱫᱚ ᱨᱟᱡᱽᱱᱤᱛᱤ ᱨᱮᱱᱟᱜ ᱜᱟᱞᱢᱟᱨᱟᱣ ᱫᱚ ᱵᱟᱭ ᱪᱟᱞᱟᱜ ᱠᱟᱱᱟ᱾ ᱟᱨ ᱱᱚᱣᱟ ᱟᱠᱷᱲᱟ ᱱᱚᱝᱠᱟᱱ ᱟᱠᱷᱲᱟ ᱠᱟᱱᱟ, ᱱᱚᱰᱮ ᱡᱚᱛᱚ ᱨᱟᱡᱽᱱᱤᱛᱤ ᱨᱮᱱ ᱦᱚᱲ ᱜᱮ ᱴᱷᱟᱶ ᱠᱚ ᱧᱟᱢᱟ᱾ ᱱᱚᱝᱠᱟ ᱢᱤᱫᱴᱟᱝ ᱥᱩᱢᱩᱝ ᱨᱟᱡᱽᱱᱤᱛᱤ ᱨᱮᱱ ᱫᱚᱞ ᱨᱮᱱᱟᱜ ᱟᱠᱷᱲᱟ ᱫᱚ ᱱᱚᱰᱮ ᱫᱚ ᱵᱟᱭ ᱦᱩᱭ ᱫᱟᱲᱮᱭᱟᱜᱼᱟ᱾ ᱚᱱᱟ ᱛᱮᱜᱮ ᱡᱚᱛᱚ ᱨᱟᱡᱽᱟᱹᱨᱤ ᱨᱮᱱ ᱱᱮᱛᱟ ᱠᱚ, ᱵᱤᱡᱮᱯᱤ ᱦᱩᱭᱮᱱ, ᱠᱚᱝᱜᱨᱮᱥ ᱦᱩᱭᱮᱱ, ᱵᱤᱡᱮᱰᱤ ᱦᱩᱭᱮᱱ, ᱡᱷᱟᱲᱠᱷᱚᱸᱰ ᱦᱩᱭᱮᱱ, ᱡᱚᱛᱚ ᱱᱮᱛᱟ ᱠᱚ, ᱨᱟᱡᱽᱟᱹᱨᱤ ᱨᱮᱱ ᱱᱮᱛᱟ ᱠᱚ ᱱᱚᱰᱮ ᱫᱚᱠᱚ ᱦᱤᱡᱩᱜ ᱠᱟᱱᱟ᱾ ᱟᱠᱚᱣᱟᱜ ᱢᱚᱛᱟᱢᱚᱛ ᱟᱵᱚᱣᱟᱜ ᱥᱟᱶᱛᱟ ᱪᱮᱛᱟᱱ ᱨᱮ ᱫᱩᱞᱟᱹᱲ ᱜᱚᱨᱚᱡᱽ ᱩᱱᱠᱩ ᱠᱚ ᱞᱟᱹᱭ ᱥᱟᱰᱮᱭᱮᱜᱼᱟ᱾ ᱟᱨ ᱨᱟᱡᱽᱱᱤᱛᱤ ᱨᱮᱱᱟᱜ ᱞᱮᱠᱟᱱ ᱠᱟᱛᱷᱟ ᱫᱚ ᱱᱟᱦᱟᱜ ᱱᱤᱛ ᱦᱟᱹᱨᱤᱡ ᱛᱮ ᱟᱹᱣᱨᱤ ᱠᱚ ᱞᱟᱹᱭ ᱥᱚᱫᱚᱨᱟ᱾ ᱟᱨ ᱚᱱᱟ ᱫᱚᱞᱮ ᱢᱟᱱᱟ ᱟᱠᱟᱫ ᱠᱚᱣᱟ᱾ ᱟᱨ ᱢᱤᱫᱴᱤᱡ ᱠᱩᱠᱞᱤ ᱱᱚᱰᱮ ᱡᱟᱦᱟᱸ ᱠᱚ ᱞᱟᱹᱭᱮᱫᱼᱟ, ᱢᱟᱱᱮ ᱠᱚ ᱚᱱᱚᱞᱤᱭᱟᱹ ᱜᱟᱶᱛᱟ ᱨᱮᱱ ᱫᱚ ᱪᱤᱞᱤ ᱦᱚᱸ ᱱᱚᱰᱮ ᱵᱟᱠᱚ ᱦᱚᱦᱚ ᱟᱠᱟᱫ ᱠᱚᱣᱟ᱾ ᱚᱱᱚᱞᱤᱭᱟᱹ ᱪᱮᱛᱟᱱ ᱨᱮ ᱪᱮᱫ ᱟᱹᱲᱤᱥ ᱢᱮᱱᱟᱜᱼᱟ ᱪᱮ? ᱚᱱᱚᱞᱤᱭᱟᱹ ᱜᱟᱶᱛᱟ ᱠᱚᱦᱚᱸ ᱠᱚ ᱦᱚᱦᱚ ᱟᱠᱟᱱ ᱜᱮᱭᱟ᱾ ᱛᱮᱦᱮᱧ ᱵᱤᱦᱟᱨ ᱚᱱᱟ ᱟᱭᱥᱣᱟ ᱨᱤᱱ, ᱦᱳᱭ, ᱡᱷᱟᱲᱠᱷᱚᱸᱰ ᱟᱭᱥᱣᱟ ᱨᱤᱱ ᱠᱚᱨᱢᱚᱠᱚᱨᱛᱟ ᱠᱚᱦᱚᱸ ᱠᱚ ᱱᱮᱣᱛᱟ ᱟᱠᱟᱱ ᱜᱮᱭᱟ, ᱱᱮᱣᱛᱟ ᱥᱟᱠᱟᱢ ᱨᱮ ᱮᱢ ᱟᱠᱟᱱᱟ᱾ ᱚᱨᱜᱟᱱᱟᱭᱡᱮᱥᱚᱱ ᱠᱟᱱᱟ᱾ ᱚᱱᱚᱞᱤᱭᱟᱹ ᱠᱚ ᱟᱵᱚ ᱱᱚᱰᱮ ᱦᱚᱸ ᱟᱹᱰᱤ ᱥᱚᱨᱮᱥ ᱚᱱᱚᱞᱤᱭᱟᱹ ᱢᱮᱱᱟᱜ ᱠᱚᱣᱟ᱾ ᱚᱱᱚᱞᱤᱭᱟᱹ ᱠᱚ ᱡᱟᱦᱟᱸᱭ ᱚᱱᱠᱟ ᱠᱚ ᱱᱮᱣᱛᱟ ᱟᱠᱟᱱ ᱜᱮᱭᱟ, ᱛᱚᱵᱮ ᱛᱤᱱᱟᱹᱜ ᱜᱟᱱ ᱪᱚᱝ ᱚᱱᱠᱟ ᱵᱟᱠᱚ ᱧᱩᱢ ᱧᱟᱢ ᱫᱟᱲᱮ ᱟᱠᱟᱫ ᱠᱚᱣᱟ, ᱯᱟᱞᱮᱱᱚᱜ ᱚᱠᱟ ᱠᱚᱨᱮ ᱪᱚᱝ ᱦᱩᱲᱟᱹᱜ ᱢᱮᱱᱟᱜ ᱜᱮᱭᱟ᱾ ᱚᱱᱟ ᱦᱤᱥᱟᱹᱵ ᱛᱮᱫᱚ ᱩᱱᱟᱹᱜ ᱦᱟᱹᱨᱤᱡ ᱢᱟ ᱤᱧ ᱢᱟ ᱵᱟᱹᱧ ᱵᱟᱲᱟᱭ ᱜᱚᱫ ᱟᱠᱟᱫᱼᱟ᱾ ᱛᱚ ᱮᱱ ᱨᱮᱦᱚᱸ ᱚᱱᱚᱞᱤᱭᱟᱹ ᱠᱚ ᱱᱚᱰᱮ ᱫᱚ ᱢᱤᱫᱴᱟᱝ ᱦᱤᱡᱩᱜ ᱨᱮᱱᱟᱜ ᱫᱚ ᱢᱤᱫᱴᱟᱝ ᱟᱹᱰᱤ ᱢᱟᱨᱟᱝ ᱟᱠᱷᱲᱟ ᱠᱟᱱ ᱜᱮᱭᱟ, ᱦᱤᱡᱩᱜ ᱨᱮᱱᱟᱜ ᱞᱟᱹᱠᱛᱤ ᱠᱟᱱ ᱜᱮᱭᱟ᱾ ᱛᱚ ᱟᱭᱥᱣᱟ ᱨᱤᱱ ᱡᱟᱦᱟᱸ ᱯᱚᱱᱚᱛ ᱛᱟᱠᱚ ᱚᱨᱜᱟᱱᱟᱭᱡᱮᱥᱚᱱ ᱢᱮᱱᱟᱜᱼᱟ, ᱚᱱᱟ ᱨᱤᱱ ᱫᱚ ᱠᱚᱨᱢᱚᱠᱚᱨᱛᱟ ᱠᱚᱠᱚ ᱱᱮᱣᱛᱟ ᱟᱠᱟᱱᱟ, ᱦᱮᱡ ᱟᱠᱟᱱᱟ ᱠᱚ, ᱚᱱᱟ ᱠᱚ ᱪᱟᱹᱞᱩ ᱟᱠᱟᱱᱟ᱾ ᱥᱚᱦᱮᱫ ᱠᱚ ᱛᱟᱦᱮᱱᱟ᱾ ᱟᱫᱚ ᱴᱨᱟᱥᱴ ᱟᱨ ᱱᱚᱣᱟ ᱮᱥᱳᱥᱤᱭᱮᱥᱚᱱ ᱵᱷᱤᱛᱨᱤ ᱨᱮ ᱛᱚᱯᱷᱟᱛ ᱫᱚ ᱱᱤᱱᱟᱹᱜ ᱠᱟᱱᱟ, ᱴᱨᱟᱥᱴ ᱨᱮᱫᱚ ᱡᱟᱦᱟᱸ ᱛᱤᱱᱟᱹᱜ ᱢᱟᱱᱮ ᱮᱠᱡᱤᱠᱤᱭᱩᱴᱤᱵᱷ ᱢᱮᱱᱟᱜ ᱠᱚᱣᱟ, ᱩᱱᱠᱩ ᱫᱚ ᱯᱟᱨᱢᱟᱱᱮᱱᱴᱞᱤ ᱠᱚ ᱛᱟᱦᱮᱱᱟ, ᱟᱠᱚᱣᱟᱜ ᱡᱤᱵᱚᱱ ᱵᱷᱳᱨ ᱠᱚ ᱛᱟᱦᱮᱱᱟ, ᱡᱤᱵᱚᱱ ᱵᱷᱳᱨ ᱠᱚ ᱠᱟᱹᱢᱤ ᱟᱠᱟ ᱠᱚ ᱛᱟᱦᱮᱱᱟ᱾ ᱟᱨ ᱚᱱᱟ ᱦᱚᱸ, ᱚᱱᱟ ᱵᱟᱫ ᱫᱤᱥᱚᱢ ᱦᱚᱲ ᱠᱚᱦᱚᱸ ᱡᱟᱦᱟᱸᱭ ᱚᱱᱟᱨᱮ ᱜᱚᱲᱚ ᱥᱚᱦᱚᱫ ᱮᱢᱚᱜ ᱥᱟᱱᱟᱭᱮᱫ ᱠᱚᱣᱟ, ᱚᱱᱟᱨᱮ ᱥᱮᱞᱮᱫᱚᱜ ᱥᱟᱱᱟᱭᱮᱫ ᱠᱚᱣᱟ, ᱩᱱᱠᱩ ᱴᱨᱟᱥᱴ ᱞᱟᱹᱜᱤᱫ ᱩᱱᱠᱩ ᱦᱚᱸ ᱢᱤᱫᱴᱟᱝ ᱴᱨᱟᱥᱴᱤ ᱠᱚ ᱦᱩᱭ ᱫᱟᱲᱮᱭᱟᱜᱼᱟ᱾ ᱚᱱᱟ ᱫᱚ ᱢᱟᱱᱟ ᱫᱚ ᱱᱟᱦᱟᱜ ᱴᱨᱟᱥᱴ ᱯᱟᱦᱴᱟ ᱥᱮᱱ ᱠᱷᱚᱱ ᱫᱚ ᱵᱟᱹᱱᱩᱜ ᱟᱱᱟ᱾ ᱛᱚ ᱚᱱᱟᱛᱮ ᱱᱚᱣᱟ ᱜᱩᱨᱩ ᱜᱚᱢᱠᱮᱭᱟᱜ ᱫᱤᱥ ᱦᱩᱫᱤᱥ ᱫᱚ ᱦᱩᱭᱩᱜ ᱠᱟᱱᱟ, ᱫᱤᱥᱚᱢ ᱦᱚᱲ ᱪᱮᱫ ᱞᱮᱠᱟᱨᱮ ᱟᱵᱚ ᱢᱤᱫ ᱴᱷᱮᱱ ᱵᱚᱱ ᱡᱟᱣᱨᱟ ᱫᱟᱲᱮᱭᱟᱠᱚᱣᱟ ᱟᱨ ᱜᱩᱨᱩ ᱜᱚᱢᱠᱮᱭᱟᱜ ᱡᱟᱦᱟᱸ ᱩᱭᱦᱟᱹᱨ ᱵᱷᱟᱵᱽᱱᱟ ᱛᱟᱭ ᱢᱮᱱᱟᱜᱼᱟ, ᱚᱱᱟ ᱫᱤᱥᱚᱢ ᱦᱚᱲ ᱠᱚ ᱟᱸᱜᱚᱪ ᱧᱟᱢ ᱫᱟᱲᱮᱭᱟᱜᱼᱟ᱾ ᱟᱪᱪᱷᱟ, ᱟᱨ ᱢᱤᱫᱴᱮᱡ ᱠᱩᱠᱞᱤ, ᱡᱮ ᱵᱤᱡᱮᱰᱤ ᱥᱚᱨᱠᱟᱨ ᱦᱟᱸᱜ 10 ᱠᱨᱚᱥ ᱱᱚᱣᱟ ᱵᱟᱵᱚᱫ ᱛᱮ ᱮᱰ ᱮ ᱮᱢ ᱟᱠᱟᱫᱟ, ᱚᱱᱟ ᱫᱚ ᱚᱠᱚᱭᱟᱜ ᱛᱤᱨᱮ ᱪᱟᱞᱟᱜᱼᱟ? ᱡᱮ ᱴᱨᱟᱥᱴᱤ ᱪᱮᱛᱟᱱ ᱨᱮᱜᱮ ᱪᱮ ᱟᱡᱟᱜ ᱵᱷᱮᱜᱟᱨ? ᱚᱱᱟ ᱫᱚ ᱡᱚᱠᱷᱚᱱ ᱥᱮᱱᱴᱨᱟᱞ ᱜᱚᱵᱷᱚᱨᱱᱢᱮᱱᱴ ᱯᱟᱦᱴᱟ ᱥᱮᱱ ᱠᱷᱚᱱᱟᱜ ᱮᱦᱚᱵ ᱮᱱᱟ, ᱡᱮ ᱱᱚᱣᱟ ᱯᱟᱹᱨᱥᱤ ᱥᱟᱜᱟᱲ ᱠᱚ ᱮᱢᱟᱱ ᱠᱚ, ᱟᱫᱚ ᱚᱱᱟ ᱵᱷᱤᱛᱨᱤ ᱨᱮ ᱳᱰᱤᱥᱟ ᱥᱚᱨᱠᱟᱨ ᱦᱚᱸ ᱩᱱᱤ ᱟᱡ ᱜᱚᱲᱚ ᱞᱟᱹᱜᱤᱫ ᱮ ᱨᱤᱠᱟᱹ ᱠᱮᱜᱼᱟ᱾ ᱟᱫᱚ ᱱᱤᱛᱚᱜ ᱦᱟᱹᱨᱤᱡ ᱛᱮ ᱚᱸᱰᱮ ᱡᱟᱦᱟᱸ ᱛᱤᱱᱟᱹᱜ ᱜᱮ ᱢᱮᱱᱟᱜᱼᱟ, ᱚᱱᱟ ᱢᱟ ᱜᱩᱨᱩ ᱜᱚᱢᱠᱮ ᱛᱟᱠᱚᱣᱟᱜ ᱴᱤᱠᱚᱴ ᱡᱟᱭᱜᱟ ᱠᱚ ᱠᱟᱱᱟ᱾ ᱟᱫᱚ ᱚᱱᱟᱛᱮ ᱚᱱᱟ ᱫᱚ ᱱᱟᱦᱟᱜ ᱟᱫᱚ ᱱᱚᱝᱠᱟ ᱟᱞᱮ ᱯᱟᱦᱴᱟ ᱥᱮᱱ ᱠᱷᱚᱱ ᱫᱚ, ᱴᱨᱟᱥᱴ ᱯᱟᱦᱴᱟ ᱥᱮᱱ ᱠᱷᱚᱱ ᱫᱚ ᱥᱚᱨᱠᱟᱨ ᱞᱮ ᱢᱮᱱ ᱟᱠᱟᱣᱟᱫᱮᱭᱟ, ᱟᱞᱮ ᱡᱟᱦᱟᱸ ᱛᱤᱱᱟᱹᱜ ᱜᱮ ᱤᱱᱯᱷᱨᱟᱥᱴᱨᱟᱠᱪᱟᱨ ᱫᱚᱨᱠᱟᱨ ᱦᱩᱭᱩᱜ ᱠᱟᱱᱟ, ᱡᱟᱦᱟᱸ ᱛᱤᱱᱟᱹᱜ ᱜᱮ ᱟᱞᱮᱭᱟᱜ ᱞᱮᱠ ᱞᱟᱹᱠᱛᱤ ᱫᱚᱨᱠᱟᱨ ᱦᱩᱭᱩᱜ ᱠᱟᱱᱟ, ᱚᱸᱰᱮ ᱚᱰᱤᱴᱳᱨᱤᱭᱟᱢ ᱦᱩᱭᱩᱜ ᱠᱟᱱᱟ, ᱢᱮᱰᱤᱴᱮᱥᱚᱱ ᱦᱚᱞ ᱦᱩᱭᱩᱜ ᱠᱟᱱᱟ, ᱱᱩᱱᱟᱹᱜ ᱜᱟᱱ ᱫᱤᱥᱚᱢ ᱦᱚᱲ ᱠᱚ ᱦᱤᱡᱩᱜ ᱠᱟᱱᱟ, ᱩᱱᱠᱩ ᱠᱚᱣᱟᱜ ᱛᱟᱦᱮᱱ ᱞᱟᱹᱜᱤᱫ ᱴᱷᱟᱶ, ᱱᱚᱣᱟ ᱠᱚ ᱨᱮᱱᱟᱜ ᱦᱚᱸ ᱚᱱᱟ ᱡᱳᱡᱚᱱᱟ ᱢᱮᱱᱟᱜᱼᱟ, ᱚᱱᱟ ᱞᱮ ᱢᱮᱱ ᱠᱟᱣᱫᱮᱭᱟ᱾ ᱡᱟᱭᱦᱳᱠ, ᱚᱱᱟ ᱠᱚ ᱨᱮᱵᱮᱱ ᱟᱠᱟᱱᱟᱭ᱾ ᱟᱫᱚ ᱚᱱᱟ ᱱᱟᱦᱟᱜ ᱱᱤᱛᱚᱜ ᱡᱟᱦᱟᱸ ᱴᱟᱠᱟ ᱥᱮᱝᱥᱚᱱ ᱟᱠᱟᱱᱟ, ᱚᱱᱟ ᱫᱚ ᱱᱟᱦᱟᱜ ᱟᱠᱚ ᱥᱚᱨᱠᱟᱨ ᱯᱟᱦᱴᱟ ᱥᱮᱱ ᱠᱷᱚᱱ ᱜᱮ ᱠᱚᱨᱟᱣ ᱠᱟᱛᱮ ᱱᱟᱦᱟᱜ ᱚᱱᱟ ᱫᱚᱠᱚ ᱮᱢᱚᱜᱼᱟ᱾ ᱟᱨ ᱱᱤᱛᱚᱜ ᱡᱟᱦᱟᱸ ᱟᱦᱟᱨ ᱢᱮᱱᱟᱜᱼᱟ, ᱚᱱᱟ ᱠᱟᱹᱴᱤᱡ ᱪᱮᱦᱨᱟ ᱧᱚᱜᱚᱜᱼᱟ, ᱡᱚᱛᱚᱣᱟᱜ ᱪᱮᱦᱨᱟ ᱧᱚᱜᱚᱜᱼᱟ, ᱵᱟᱜᱟᱱ ᱠᱚ ᱵᱮᱱᱟᱣᱟ, ᱱᱚᱣᱟ ᱞᱮᱠᱟᱱᱟᱜ ᱩᱭᱦᱟᱹᱨ ᱢᱮᱱᱟᱜᱼᱟ᱾ ᱟᱨ ᱚᱱᱟ ᱦᱤᱥᱟᱹᱵ ᱛᱮᱜᱮ ᱥᱚᱨᱠᱟᱨ ᱦᱚᱸ ᱚᱱᱟ ᱨᱮᱭᱟᱜ ᱜᱚᱲᱚ ᱫᱚᱭ ᱮᱢ ᱟᱠᱟᱫᱼᱟ᱾ ᱡᱮ ᱚᱠᱟᱨᱮ ᱡᱮ ᱚᱞᱪᱤᱠᱤ ᱛᱮ ᱵᱟᱠᱚ ᱚᱞᱚᱜ ᱠᱟᱱᱟ, ᱚᱸᱰᱮ ᱫᱚ ᱱᱤᱛᱚᱜ ᱫᱚ ᱜᱚᱴᱟ ᱡᱚᱛᱚ ᱠᱚᱞᱮᱡᱽ ᱨᱮ ᱚᱞᱪᱤᱠᱤ ᱛᱮ ᱥᱟᱱᱛᱟᱲᱤ ᱯᱟᱹᱨᱥᱤ ᱛᱮᱠᱚ ᱚᱞᱚᱜ ᱠᱟᱱᱟ᱾ ᱟᱨ ᱡᱷᱟᱲᱠᱷᱚᱸᱰ ᱨᱮᱦᱚᱸ ᱠᱚ ᱮᱦᱚᱵ ᱟᱠᱟᱫᱼᱟ, ᱠᱤᱱᱛᱩ ᱳᱰᱤᱥᱟ, ᱫᱩᱠ ᱨᱮᱱᱟᱜ ᱠᱟᱛᱷᱟ, ᱳᱰᱤᱥᱟ ᱨᱮᱫᱚ ᱱᱤᱛᱚᱜ ᱦᱟᱹᱨᱤᱡ ᱛᱮ ᱟᱵᱚᱣᱟᱜ ᱚᱞᱪᱤᱠᱤ ᱛᱮ ᱡᱟᱦᱟᱸ ᱥᱠᱩᱞ ᱠᱚᱨᱮ ᱪᱟᱹᱞᱩ ᱞᱮᱱᱟ, ᱚᱱᱟ ᱦᱚᱸᱠᱚ ᱵᱚᱱᱫ ᱠᱮᱫ ᱛᱮ ᱱᱤᱛᱚᱜ ᱫᱚ ᱦᱟᱹᱯᱤᱫ ᱟᱠᱟᱱᱟ᱾ ᱠᱳᱨᱥ ᱵᱚᱦᱤ ᱠᱚᱠᱚ ᱪᱷᱟᱯᱟ ᱟᱠᱟᱫ, ᱤᱠᱷᱟᱹᱱ ᱜᱤᱫᱽᱨᱟᱹ ᱠᱚ ᱱᱤᱛᱚᱜ ᱦᱟᱹᱨᱤᱡ ᱵᱟᱠᱚ ᱮᱢ ᱟᱠᱟᱫ ᱠᱚᱣᱟ᱾ ᱟᱹᱰᱤ ᱫᱷᱟᱣ ᱱᱚᱣᱟ ᱤᱫᱤ ᱠᱟᱛᱮ ᱦᱚᱸ ᱥᱚᱨᱠᱟᱨ ᱞᱮ ᱵᱟᱲᱟᱭ ᱦᱚᱪᱚ ᱟᱠᱟᱫᱮᱭᱟ, ᱵᱟᱛᱟᱣ ᱞᱮ ᱞᱟᱹᱭ ᱟᱠᱟᱫᱮᱭᱟ᱾ ᱤᱠᱷᱟᱹᱱ ᱛᱤᱱᱟᱹᱜ ᱮ ᱢᱮᱫ ᱞᱩᱛᱩᱨ ᱟᱠᱟᱫ ᱚᱱᱟ ᱢᱟ ᱵᱟᱝ ᱵᱟᱰᱟᱭᱚᱜ ᱠᱟᱱᱟ᱾ ᱟᱫᱚ ᱡᱚᱛᱚ ᱫᱷᱟᱣ ᱜᱮ ᱱᱚᱝᱠᱟ ᱢᱮᱢᱳᱨᱮᱱᱰᱟᱢ ᱠᱚ ᱮᱢᱟᱱ ᱠᱚ ᱪᱟᱞᱟᱜ ᱠᱟᱱᱟ᱾ ᱛᱚ ᱱᱤᱛᱚᱜ ᱫᱚ ᱳᱰᱤᱥᱟ ᱥᱚᱨᱠᱟᱨ ᱴᱷᱮᱱ ᱫᱚ ᱱᱚᱣᱟ ᱜᱮ ᱢᱤᱫᱴᱟᱝ ᱫᱟᱹᱵᱤ ᱥᱮᱢᱞᱮᱫ ᱯᱟᱦᱴᱟ ᱥᱮᱱ ᱠᱷᱚᱱ ᱟᱨ ᱫᱤᱥᱚᱢ ᱦᱚᱲ ᱯᱟᱦᱴᱟ ᱥᱮᱱ ᱠᱷᱚᱱ ᱞᱮ ᱫᱚᱦᱚᱭᱮᱫᱼᱟ ᱡᱮ ᱱᱤᱭᱟᱹ ᱵᱷᱤᱛᱨᱤ ᱨᱮᱜᱮ 2025 ᱵᱷᱤᱛᱨᱤ ᱨᱮᱫᱚ ᱡᱮᱢᱚᱱ ᱡᱚᱛᱚ ᱥᱠᱩᱞ ᱨᱮ ᱡᱟᱦᱟᱸ ᱠᱚᱨᱮ ᱥᱟᱱᱛᱟᱲ ᱜᱤᱫᱽᱨᱟᱹ ᱠᱚ ᱵᱟᱹᱲᱛᱤ ᱠᱚ ᱚᱞᱚᱜ ᱠᱟᱱᱟ, ᱚᱱᱟ ᱥᱠᱩᱞ ᱠᱚᱨᱮ ᱚᱞᱪᱤᱠᱤ ᱛᱮ ᱯᱟᱲᱦᱟᱣ ᱪᱟᱹᱞᱩᱜ ᱢᱟ᱾ ᱡᱚᱛᱚ ᱠᱚᱞᱮᱡᱽ ᱡᱟᱦᱟᱸ ᱜᱮ ᱟᱵᱚ ᱥᱟᱱᱛᱟᱲ ᱮᱞᱟᱠᱟ ᱨᱮ ᱢᱮᱱᱟᱜᱼᱟ, ᱢᱚᱭᱩᱨᱵᱷᱚᱸᱡᱽ ᱡᱤᱞᱟᱹ ᱨᱮ ᱡᱟᱦᱟᱸ ᱛᱤᱱᱟᱹᱜ ᱜᱮ ᱠᱚᱞᱮᱡᱽ ᱢᱮᱱᱟᱜᱼᱟ, ᱡᱚᱛᱚ ᱠᱚᱞᱮᱡᱽ ᱨᱮ ᱚᱞᱪᱤᱠᱤ ᱛᱮᱠᱚ ᱯᱟᱲᱦᱟᱜ ᱢᱟ, ᱱᱚᱣᱟ ᱥᱚᱨᱠᱟᱨᱮ ᱯᱟᱲᱦᱟᱣ ᱦᱚᱪᱚ ᱠᱚᱢᱟ᱾ ᱱᱤᱭᱟᱹ ᱜᱮ ᱟᱞᱮ ᱥᱮᱢᱞᱮᱫ ᱯᱟᱦᱴᱟ ᱥᱮᱱ ᱠᱷᱚᱱᱟᱜ ᱟᱨ ᱟᱵᱚ ᱳᱰᱤᱥᱟ ᱯᱟᱦᱴᱟ, ᱟᱵᱚᱨᱮᱱ ᱥᱟᱱᱛᱟᱲ ᱯᱟᱦᱴᱟ ᱥᱮᱱ ᱠᱷᱚᱱᱟᱜ ᱱᱚᱣᱟ ᱫᱟᱹᱵᱤ ᱫᱚᱦᱚᱜ ᱠᱟᱱᱟ᱾ ᱢᱟ ᱱᱤᱱᱟᱹᱜ ᱜᱮ ᱱᱟᱦᱟᱜ ᱱᱚᱣᱟ ᱜᱮ᱾ ᱟᱪᱪᱷᱟ, ᱛᱮᱦᱮᱧ ᱱᱚᱜᱼᱚᱭ ᱡᱚᱥ ᱨᱮᱱᱟᱜ ᱡᱟᱦᱟᱸ ᱚᱞᱪᱤᱠᱤ ᱢᱤᱥᱚᱱ ᱤᱫᱤ ᱠᱟᱛᱮ ᱥᱮᱢᱞᱮᱫ ᱯᱟᱦᱴᱟ ᱠᱷᱚᱱᱟᱜ ᱠᱟᱹᱢᱤ ᱦᱚᱨᱟ ᱪᱮᱫ ᱞᱮᱠᱟ ᱥᱟᱯᱲᱟᱣ ᱠᱟᱱᱟ, ᱚᱱᱟ ᱠᱟᱹᱴᱤᱡ ᱞᱟᱹᱭ ᱢᱮ᱾ ᱠᱟᱹᱢᱤ ᱦᱚᱨᱟ ᱫᱚ ᱱᱤᱛᱚᱜ ᱡᱟᱭᱜᱟ ᱡᱟᱭᱜᱟ ᱨᱮ ᱚᱞ ᱤᱛᱩᱱ ᱟᱥᱲᱟ ᱠᱚ ᱵᱮᱨᱮᱫᱚᱜ ᱠᱟᱱᱟ, ᱵᱮᱨᱮᱫ ᱟᱠᱟᱱᱟ᱾ ᱟᱨ ᱢᱟᱥᱴᱚᱨ ᱠᱚᱦᱚᱸ ᱠᱚ ᱥᱮᱢᱞᱮᱫ ᱯᱟᱦᱴᱟ ᱥᱮᱱ ᱠᱷᱚᱱ ᱫᱚᱠᱚ ᱵᱟᱦᱟᱞ ᱟᱠᱟᱱᱟ᱾ ᱟᱫᱚ ᱟᱹᱛᱩ ᱟᱹᱛᱩ ᱨᱮ ᱱᱤᱛᱚᱜ ᱚᱞᱪᱤᱠᱤ ᱪᱮᱫ ᱞᱮᱠᱟᱨᱮ ᱡᱚᱛᱚ ᱚᱲᱟᱜ ᱨᱮ ᱥᱮᱴᱮᱨ ᱫᱟᱲᱮᱭᱟᱜᱼᱟ, ᱚᱱᱟ ᱨᱮᱱᱟᱜ ᱨᱤᱠᱟᱹ ᱦᱩᱭ ᱟᱠᱟᱱᱟ᱾ ᱢᱟᱹᱡᱷᱤ ᱠᱚ ᱚᱱᱟ ᱨᱮᱱᱟᱜ ᱫᱟᱭᱤᱛᱛᱚ ᱠᱚ ᱮᱢ ᱟᱠᱟᱱᱟ, ᱢᱟᱹᱡᱷᱤ ᱠᱚ, ᱯᱟᱨᱜᱟᱱᱟ ᱠᱚ, ᱩᱱᱠᱩ ᱦᱚᱸ ᱚᱱᱟ ᱚᱞᱪᱤᱠᱤ ᱢᱤᱥᱚᱱ ᱜᱮᱞᱮ ᱵᱤᱞᱤ ᱞᱟᱹᱜᱤᱫ ᱠᱚ ᱪᱷᱩᱴᱟᱹᱣ ᱟᱠᱟᱱᱟ᱾ ᱟᱨ ᱱᱚᱣᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱳᱰᱤᱥᱟ ᱨᱤᱱᱤᱡ ᱫᱚ ᱡᱤᱵᱚᱱ ᱵᱷᱳᱨ ᱥᱚᱦᱮᱫ ᱦᱚᱸ ᱠᱟᱹᱱᱟᱹᱧ᱾ ᱟᱨ ᱱᱤᱛᱚᱜ ᱫᱚ ᱮᱰᱦᱚᱠ ᱠᱚᱢᱤᱴᱤ ᱨᱮ ᱠᱟᱣᱩᱱᱥᱤᱞ ᱨᱤᱱᱤᱡ ᱪᱮᱭᱟᱨᱢᱮᱱ ᱞᱮᱠᱟ ᱛᱮᱠᱚ ᱵᱟᱲᱦᱟᱣ ᱟᱠᱟᱫ, ᱪᱩᱱᱟᱹᱣ ᱟᱠᱟᱫ ᱞᱤᱧᱟ᱾ ᱟᱫᱚ ᱛᱮᱦᱮᱧ ᱱᱚᱜᱼᱚᱭ ᱵᱟᱨᱥᱤᱧ, ᱦᱚᱞᱟ ᱟᱨ ᱛᱮᱦᱮᱧ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱟᱦᱴᱟ ᱥᱮᱱ ᱠᱷᱚᱱ ᱟᱹᱫᱤᱢ ᱠᱚᱣᱟᱜ ᱥᱮᱱᱮᱞᱮᱫ ᱥᱟᱯᱲᱟᱣ ᱟᱠᱟᱱᱟ᱾ ᱟᱫᱚ ᱱᱚᱣᱟ ᱨᱮ ᱛᱮᱦᱮᱧ ᱜᱚᱴᱟ ᱵᱷᱟᱨᱚᱛ ᱡᱟᱠᱟᱛ ᱨᱤᱱ ᱟᱹᱫᱤᱢ ᱠᱚ, ᱵᱤᱦᱟᱨ, ᱡᱷᱟᱲᱠᱷᱚᱸᱰ, ᱵᱮᱝᱜᱚᱞ, ᱟᱥᱟᱢ ᱠᱚᱨᱮ ᱠᱷᱚᱱᱟᱝ ᱟᱹᱰᱤᱜᱟᱱ ᱢᱟᱬᱛᱮ ᱠᱚᱠᱚ ᱦᱮᱡ ᱥᱮᱴᱮᱨ ᱟᱠᱟᱱᱟ᱾ ᱟᱫᱚ ᱱᱚᱣᱟ ᱵᱟᱨᱥᱤᱧ ᱜᱟᱞᱚᱪ ᱵᱷᱤᱛᱨᱤ ᱨᱮ ᱟᱵᱚᱣᱟᱜ ᱥᱟᱨᱱᱟ ᱫᱷᱚᱨᱚᱢ ᱤᱫᱤ ᱠᱟᱛᱮ, ᱟᱵᱚᱣᱟᱜ ᱥᱟᱶᱛᱟ ᱤᱫᱤ ᱠᱟᱛᱮ, ᱟᱵᱚᱣᱟᱜ ᱞᱮᱠ ᱞᱟᱠᱪᱟᱨ ᱤᱫᱤ ᱠᱟᱛᱮ ᱟᱹᱰᱤ ᱜᱚᱴᱟᱝ ᱜᱟᱞᱚᱪ ᱦᱩᱭᱮᱱᱟ ᱟᱨ ᱱᱤᱛ ᱦᱚᱸ ᱪᱟᱹᱞᱩ ᱟᱠᱟᱱ ᱜᱮᱭᱟ᱾ ᱱᱚᱜᱼᱚᱭ ᱱᱟᱦᱟᱜ ᱱᱤᱛᱚᱜ ᱱᱚᱜᱼᱚᱭ 2025 ᱠᱷᱟᱱ ᱜᱮ ᱚᱞᱪᱤᱠᱤ ᱟᱵᱚᱣᱟᱜ 100 ᱥᱮᱨᱢᱟ ᱯᱩᱨᱟᱹᱜ ᱠᱟᱱᱟ᱾ ᱟᱫᱚ ᱚᱱᱟ 100 ᱥᱮᱨᱢᱟ ᱯᱩᱨᱟᱹᱜ ᱞᱟᱹᱜᱤᱫ ᱛᱮᱦᱚᱸ ᱚᱱᱟ ᱢᱤᱫᱴᱟᱝ ᱢᱤᱥᱚᱱ ᱪᱟᱹᱞᱩ ᱟᱠᱟᱱᱟ᱾ ᱡᱮᱢᱚᱱ ᱟᱵᱚ ᱱᱚᱣᱟ 100 ᱥᱮᱨᱢᱟ ᱛᱮᱫᱚ ᱚᱲᱟᱜ ᱚᱲᱟᱜ, ᱡᱚᱛᱚ ᱚᱲᱟᱜ ᱨᱮ ᱚᱞᱪᱤᱠᱤ ᱫᱚ ᱡᱚᱛᱚ ᱠᱚ ᱪᱮᱫ ᱴᱷᱤᱠ ᱢᱟ ᱟᱨ ᱡᱚᱛᱚ ᱚᱱᱟ ᱵᱚᱱ ᱜᱚᱨᱚᱡᱽ ᱫᱩᱞᱟᱹᱲ ᱡᱚᱛᱚ ᱦᱚᱲᱟᱜ ᱦᱤᱡᱩᱜ ᱢᱟ᱾ ᱱᱚᱣᱟ ᱜᱮ ᱱᱟᱦᱟᱜ ᱚᱞᱪᱤᱠᱤ ᱢᱤᱥᱚᱱ ᱫᱚ ᱪᱟᱹᱞᱩ ᱟᱠᱟᱱᱟ᱾ ᱟᱫᱚ ᱱᱚᱣᱟ ᱠᱚᱜᱮ ᱛᱮᱦᱮᱧ ᱟᱵᱚ ᱱᱚᱣᱟ ᱥᱟᱨᱱᱟ ᱫᱷᱚᱨᱚᱢ ᱠᱳᱰ ᱦᱚᱸ ᱥᱚᱨᱠᱟᱨ ᱢᱟ ᱵᱟᱭ ᱮᱢ ᱟᱠᱟᱫ ᱵᱚᱱᱟ ᱱᱤᱛᱚᱜ ᱦᱟᱹᱨᱤᱡ ᱛᱮ᱾ ᱚᱠᱟ ᱞᱮᱠᱟᱨᱮ ᱥᱚᱨᱠᱟᱨ ᱟᱵᱚ ᱵᱚᱱ ᱵᱟᱛᱟᱣ ᱦᱚᱪᱚᱭᱮᱭᱟ, ᱦᱟᱛᱟᱣ ᱦᱚᱪᱚᱭᱮᱭᱟ ᱵᱚᱱ, ᱚᱱᱟ ᱢᱮᱱ ᱛᱮᱜᱮ ᱟᱹᱰᱤᱜᱟᱱ ᱜᱟᱞᱚᱪ ᱦᱩᱭᱮᱱᱟ᱾ ᱟᱨ ᱵᱷᱟᱨᱚᱛ ᱡᱟᱠᱟᱛ ᱨᱮᱱ ᱡᱟᱦᱟᱸ ᱢᱟᱬᱛᱮ ᱠᱚ ᱦᱮᱡ ᱟᱠᱟᱱᱟ, ᱚᱱᱟ ᱪᱮᱛᱟᱱ ᱨᱮᱜᱮ ᱡᱚᱛᱚ ᱜᱟᱞᱚᱪ ᱠᱟᱛᱮ ᱥᱚᱨᱠᱟᱨ ᱵᱚᱱ ᱢᱟᱱᱟᱣ ᱦᱚᱪᱚᱭᱟ ᱢᱮᱱᱛᱮ ᱱᱚᱣᱟ ᱢᱤᱫᱴᱟᱝ ᱟᱹᱰᱤ ᱢᱟᱨᱟᱝ ᱠᱨᱤᱭᱟᱹ ᱠᱚ ᱦᱟᱛᱟᱣ ᱟᱠᱟᱫᱼᱟ᱾ ᱟᱨ ᱱᱟᱦᱟᱜ ᱟᱹᱰᱤ ᱥᱩᱨ ᱫᱤᱱ ᱵᱷᱤᱛᱨᱤ ᱨᱮᱜᱮ ᱥᱚᱨᱠᱟᱨ ᱴᱷᱮᱱ ᱦᱚᱸ ᱟᱹᱰᱤ ᱫᱷᱟᱣ ᱫᱟᱹᱵᱤ ᱢᱟ ᱮᱢ ᱟᱠᱟᱱ ᱜᱮᱭᱟ᱾ ᱛᱚ ᱱᱤᱛᱚᱜ ᱥᱚᱨᱠᱟᱨ ᱟᱵᱚ ᱵᱟᱫᱽᱫᱷᱚ ᱛᱮ ᱟᱵᱚ ᱡᱟᱦᱟᱸ ᱞᱮᱠᱟ ᱵᱚᱱ ᱵᱟᱫᱽᱫᱷᱚ ᱦᱚᱪᱚᱭᱮᱭᱟ, ᱱᱚᱣᱟ ᱟᱵᱚᱣᱟᱜ ᱫᱷᱚᱨᱚᱢ ᱟᱨ ᱱᱚᱣᱟ ᱚᱞᱪᱤᱠᱤ ᱢᱤᱥᱚᱱ 2025 ᱛᱮ ᱟᱵᱚ ᱡᱚᱛᱚ ᱚᱲᱟᱜ ᱨᱮ ᱚᱞᱪᱤᱠᱤ ᱥᱮᱴᱮᱨᱚᱜᱼᱟ ᱟᱨ ᱡᱚᱛᱚ ᱥᱠᱩᱞ ᱨᱮ, ᱠᱚᱞᱮᱡᱽ ᱨᱮ ᱟᱵᱚ ᱚᱞᱪᱤᱠᱤ ᱛᱮᱵᱚᱱ ᱯᱟᱲᱦᱟᱣ ᱦᱚᱪᱚ ᱫᱟᱲᱮᱭᱟᱠᱚ ᱢᱟ᱾